ᱛᱮᱦᱮᱧ ᱫᱚ ᱳᱡᱚᱱ ᱵᱟᱵᱚᱫ ᱛᱮᱵᱚᱱ ᱜᱟᱞᱢᱟᱨᱟᱣᱟ, ᱥᱮ ᱳᱡᱚᱱ ᱛᱷᱟᱠ ᱥᱮ ᱳᱡᱚᱱ ᱟᱴᱟᱞ ᱨᱮᱭᱟᱜ ᱵᱚᱱ ᱜᱟᱞᱢᱟᱨᱟᱣᱟ᱾ ᱛᱟᱦᱞᱮ ᱤᱱᱟᱹ ᱜᱟᱞᱢᱟᱨᱟᱣ ᱞᱟᱦᱟᱨᱮ ᱥᱚᱝᱜᱟ ᱚᱠᱟᱴᱟᱜ ᱠᱚ ᱢᱮᱛᱟᱜᱼᱟ, ᱚᱱᱟ ᱥᱚᱝᱜᱟ ᱵᱚᱱ ᱠᱚᱨᱟᱣᱟ, ᱳᱡᱚᱱ ᱨᱮᱭᱟᱜ ᱥᱚᱝᱜᱟ ᱵᱚᱱ ᱧᱮᱞᱟ᱾ ᱛᱟᱦᱞᱮ ᱳᱡᱚᱱ ᱨᱮᱭᱟᱜ ᱥᱚᱝᱜᱟ ᱨᱮᱫᱚ ᱵᱚᱱ ᱱᱚᱝᱠᱟ ᱵᱚᱱ ᱢᱮᱱᱟ ᱡᱮ ᱥᱴᱨᱟᱴᱳᱥᱯᱷᱤᱭᱟᱨ ᱨᱮᱱᱟᱜ 15 ᱠᱷᱚᱡ 30 ᱠᱤᱞᱳᱢᱤᱴᱟᱨ ᱩᱥᱩᱞ ᱨᱮ ᱳᱡᱚᱱ ᱜᱮᱥ ᱨᱮᱱᱟᱜ ᱡᱚᱛᱚ ᱠᱷᱚᱱ ᱰᱷᱮᱨ ᱯᱩᱨᱦᱟᱹᱴ ᱟᱴᱟᱞ ᱜᱮ ᱳᱡᱚᱱ ᱟᱴᱟᱞ ᱠᱚ ᱢᱮᱛᱟᱜᱼᱟ᱾ ᱱᱤᱛᱚᱜ ᱫᱚᱵᱚᱱ ᱧᱮᱞᱟ ᱳᱡᱚᱱ ᱟᱴᱟᱞ ᱨᱮᱭᱟᱜ ᱜᱩᱱ᱾ ᱱᱤᱭᱟᱹ ᱳᱡᱚᱱ ᱟᱴᱟᱞ ᱨᱮᱭᱟᱜ ᱜᱩᱱ ᱫᱚ ᱵᱟᱨ ᱨᱚᱠᱚᱢ ᱛᱮᱵᱚᱱ ᱦᱟᱹᱴᱤᱧᱟ᱾ ᱛᱟᱦᱞᱮ ᱯᱟᱹᱦᱤᱞ ᱟᱴᱟᱞ ᱫᱚ ᱦᱩᱭᱩᱜ ᱠᱟᱱᱟ ᱥᱟᱪᱟᱨᱤᱭᱟᱹ ᱵᱮᱲᱟ ᱪᱷᱟᱛᱟᱞ᱾ ᱱᱤᱭᱟᱹ ᱵᱚᱱ ᱜᱟᱞᱢᱟᱨᱟᱣᱟ᱾ ᱛᱟᱦᱞᱮ ᱥᱟᱪᱟᱨᱤᱭᱟᱹ ᱵᱮᱲᱟ ᱪᱷᱟᱛᱟᱞ ᱫᱚ ᱪᱮᱫ ᱞᱮᱠᱟᱭ ᱠᱟᱹᱢᱤᱭᱮᱫ ᱛᱟᱵᱚᱱᱟ ᱥᱮ ᱪᱮᱫ ᱞᱮᱠᱟᱭ ᱜᱚᱲᱚ ᱟᱵᱚᱱ ᱠᱟᱱᱟ? ᱚᱛ ᱪᱮᱛᱟᱱ ᱠᱷᱚᱱ 15 ᱠᱷᱚᱱ 30 ᱠᱤᱞᱳᱢᱤᱴᱟᱨ ᱩᱥᱩᱞ ᱨᱮ ᱳᱡᱚᱱ ᱜᱮᱥ ᱨᱮᱱᱟᱜ ᱫᱟᱹᱨᱭᱟᱹ ᱟᱴᱟᱞ ᱵᱮᱲᱟ ᱪᱷᱟᱛᱟᱨ ᱥᱮ ᱯᱚᱨᱫᱟ ᱞᱮᱠᱟ ᱛᱟᱦᱮᱸ ᱠᱟᱛᱮ ᱵᱮᱲᱟ ᱛᱟᱨᱟᱥ ᱛᱮ ᱦᱮᱡ ᱟᱱ ᱵᱟᱹᱲᱤᱡ ᱟᱱ ᱵᱟᱨᱭᱟ ᱚᱛᱤ ᱵᱮᱜᱩᱱᱤ ᱨᱚᱥᱥᱤ, ᱡᱟᱦᱟᱸ ᱫᱚᱠᱚ ᱢᱮᱛᱟᱜ ᱠᱟᱱᱟ UVB ᱟᱨ UVC, ᱰᱷᱟᱠᱮᱫ ᱠᱟᱛᱮ ᱫᱷᱟᱹᱨᱛᱤ ᱨᱮᱱ ᱡᱤᱵᱽ ᱡᱤᱭᱟᱹᱞᱤ ᱜᱷᱟᱨᱚᱸᱡᱽ ᱵᱟᱹᱲᱤᱡ ᱠᱷᱚᱱᱮ ᱨᱩᱠᱷᱤᱭᱟᱹᱣᱟ ᱥᱮ ᱨᱩᱠᱷᱤᱭᱟᱹᱣ ᱵᱚᱱᱟ᱾ ᱫᱚᱥᱟᱨᱟᱜ ᱯᱚᱭᱮᱱᱴ ᱫᱚ ᱦᱩᱭᱩᱜ ᱠᱟᱱ ᱛᱟᱵᱚᱱᱟ ᱮᱞᱟᱝ ᱚᱝᱥᱟᱨ ᱨᱩᱠᱷᱤᱭᱟᱹᱣ᱾ ᱱᱤᱭᱟᱹ ᱫᱚ ᱚᱠᱟᱴᱟᱜ ᱠᱚ ᱢᱮᱛᱟᱜ ᱠᱟᱱᱟ? ᱳᱡᱚᱱ ᱜᱮᱥ ᱟᱴᱟᱞ ᱥᱮ ᱚᱛ ᱪᱮᱛᱟᱱ ᱠᱷᱚᱱ ᱯᱟᱥᱱᱟᱣᱟᱱ ᱡᱤᱞᱤᱧ ᱦᱮᱞᱠᱟᱣ ᱦᱮᱡ ᱟᱱ ᱛᱟᱨᱟᱥ ᱰᱷᱟᱠᱮᱫ ᱠᱟᱛᱮ ᱦᱚᱭ ᱢᱟᱱᱣᱟ ᱨᱮᱱᱟᱜ ᱮᱞᱟᱝ ᱮ ᱟᱹᱨᱩ ᱯᱷᱮᱨᱟᱭᱟ᱾ ᱚᱨᱛᱷᱟᱛ ᱮᱞᱟᱝ ᱟᱜ ᱦᱤᱡᱩᱜ ᱠᱟᱱᱟ ᱟᱨ ᱚᱱᱟ ᱮᱞᱟᱝ ᱫᱚ ᱦᱚᱭ ᱢᱟᱱᱣᱟ ᱨᱮ ᱯᱟᱥᱱᱟᱜ ᱠᱟᱱᱟ, ᱚᱱᱟᱜᱮ ᱟᱹᱨᱩ ᱯᱷᱮᱨᱟᱭ ᱠᱚ ᱢᱮᱛᱟᱜ ᱠᱟᱱᱟ᱾ ᱱᱤᱛᱚᱜ ᱫᱚᱵᱚᱱ ᱧᱮᱞᱟ ᱳᱡᱚᱱ ᱱᱟᱥᱟᱣ᱾ ᱳᱡᱚᱱ ᱪᱤᱠᱟᱹᱛᱮ ᱱᱟᱥᱟᱜ ᱠᱟᱱ ᱛᱟᱵᱚᱱᱟ? ᱛᱟᱦᱞᱮ ᱳᱡᱚᱱ ᱫᱚ ᱱᱟᱥᱟᱜ ᱠᱟᱱ ᱛᱟᱵᱚᱱᱟ ᱱᱟᱦᱟᱜ ᱫᱤᱱ ᱨᱮ ᱟᱹᱰᱤ ᱰᱷᱮᱨ ᱜᱮ ᱦᱚᱭ ᱱᱟᱥᱟᱜ ᱠᱟᱠᱷᱟᱱᱟᱜ ᱛᱮ᱾ ᱦᱚᱭ ᱢᱟᱸᱰᱣᱟ ᱨᱮᱱᱟᱜ ᱱᱟᱥᱮ ᱜᱮᱥᱤᱭᱚ ᱯᱚᱫᱟᱨᱛᱷᱚ ᱥᱟᱶ ᱳᱡᱚᱱ ᱜᱮᱥ ᱨᱮᱱᱟᱜ ᱨᱟᱥᱟᱭᱚᱱᱤᱠ ᱵᱤᱠᱨᱤᱭᱟ ᱠᱟᱠᱷᱟᱱᱟᱜ ᱛᱮ ᱳᱡᱚᱱ ᱟᱴᱟᱞ ᱨᱮᱭᱟᱜ ᱱᱟᱥᱮ ᱦᱤᱥᱟᱹ ᱨᱮ ᱳᱡᱚᱱ ᱜᱮᱥ ᱱᱟᱥᱟᱣ ᱠᱟᱛᱮ ᱰᱷᱮᱨ ᱜᱮ ᱫᱟᱹᱨᱭᱟᱹ ᱪᱤᱠᱟᱹᱜ ᱠᱟᱱᱟ? ᱫᱟᱹᱨᱭᱟᱹ ᱮᱛᱟᱝᱚᱜ ᱠᱟᱱᱟ᱾ ᱳᱡᱚᱱ ᱟᱴᱟᱞ ᱵᱟᱹᱭ ᱵᱟᱹᱭ ᱛᱮ ᱮᱛᱟᱝ ᱪᱟᱵᱟᱜ ᱠᱟᱱᱟ᱾ ᱱᱚᱣᱟ ᱛᱮᱜᱮ ᱳᱡᱚᱱ ᱱᱟᱥᱟᱣ ᱠᱚ ᱢᱮᱛᱟᱜ ᱠᱟᱱᱟ᱾ ᱱᱟᱥᱟᱣ ᱨᱮᱭᱟᱜ ᱚᱡᱮ ᱫᱚ ᱵᱟᱨ ᱨᱚᱠᱚᱢ ᱛᱮᱵᱚᱱ ᱦᱟᱹᱴᱤᱧᱟ᱾ ᱯᱟᱹᱦᱤᱞᱟᱜ ᱦᱟᱹᱴᱤᱧ ᱫᱚ ᱦᱩᱭᱩᱜ ᱠᱟᱱᱟ ᱪᱮᱫ? ᱯᱟᱹᱦᱤᱞᱟᱜ ᱦᱟᱹᱴᱤᱧ ᱫᱚ ᱦᱩᱭᱩᱜ ᱠᱟᱱᱟ ᱥᱟᱪᱟᱨᱤᱭᱟᱹ ᱚᱡᱮ᱾ ᱥᱟᱪᱟᱨᱤᱭᱟᱹ ᱚᱡᱮ ᱨᱮᱱᱟᱜ ᱟᱨᱦᱚᱸ ᱢᱤᱫᱴᱮᱱ ᱡᱚᱜᱚ ᱦᱟᱹᱴᱤᱧ ᱵᱚᱱ ᱟᱹᱜᱩᱭᱮᱫᱟ᱾ ᱚᱱᱟ ᱡᱚᱜᱚ ᱦᱟᱹᱴᱤᱧ ᱨᱮᱱᱟᱜ ᱯᱟᱹᱦᱤᱞ ᱦᱟᱹᱴᱤᱧ ᱫᱚ ᱦᱩᱭᱩᱜ ᱠᱟᱱᱟ ᱚᱛᱤ ᱵᱮᱜᱩᱱᱤ ᱨᱚᱥᱥᱤ᱾ ᱵᱮᱲᱟᱣᱟᱜ ᱚᱛᱤ ᱵᱮᱜᱩᱱᱤ ᱛᱟᱨᱟᱥ ᱨᱚᱥᱥᱤ ᱥᱮ ᱛᱟᱨᱟᱥ ᱨᱚᱥᱥᱤ ᱨᱮᱱᱟᱜ ᱠᱮᱴᱮᱡ ᱠᱚᱱᱟ, ᱡᱟᱦᱟᱸ ᱫᱚ UVB C ᱢᱟᱨᱥᱟᱞ ᱟᱛᱮ ᱨᱟᱥᱟᱭᱚᱱᱤᱠ ᱵᱤᱠᱨᱤᱭᱟ ᱛᱮ ᱳᱡᱚᱱ ᱚᱱᱩ ᱫᱚ ᱦᱟᱹᱴᱤᱧ ᱠᱟᱛᱮ ᱢᱤᱫᱴᱟᱝ ᱚᱱᱩ ᱟᱨ ᱢᱤᱫᱴᱟᱝ ᱯᱚᱨᱚᱢᱟᱱᱩ ᱨᱮᱭ ᱟᱹᱨᱩᱜᱼᱟ᱾ ᱫᱚᱥᱟᱨᱟᱜ ᱡᱚᱜᱚ ᱦᱟᱹᱴᱤᱧ ᱫᱚᱵᱚᱱ ᱧᱮᱞ ᱮᱫᱟ ᱵᱮᱲᱟ ᱨᱚᱥᱥᱤ ᱞᱚᱞᱚ ᱛᱮ᱾ ᱯᱨᱚᱛᱤ 11 ᱠᱷᱚᱱ 12 ᱥᱮᱨᱢᱟ ᱨᱮ ᱥᱮ 12 ᱥᱮᱨᱢᱟ ᱢᱩᱫᱽᱨᱮ ᱵᱮᱲᱟᱣᱟᱜ ᱮᱞᱟᱝᱟᱱ ᱵᱟᱹᱲᱛᱤ ᱥᱟᱪᱟᱨᱤᱭᱟᱹ ᱨᱮᱱᱟᱜ ᱱᱟᱭᱴᱨᱳᱡᱮᱱ ᱨᱮᱱᱟᱜ ᱯᱚᱨᱤᱢᱟᱱ ᱥᱮ ᱛᱤᱱ ᱠᱚᱫᱚ ᱱᱟᱭᱴᱨᱟᱥ ᱚᱠᱥᱟᱭᱤᱰ ᱨᱮ ᱟᱹᱨᱩᱜᱼᱟ ᱥᱮ ᱟᱹᱨᱩᱣᱟᱱ ᱛᱮ ᱳᱡᱚᱱ ᱥᱟᱶ ᱨᱟᱥᱟᱭᱚᱱᱤᱠ ᱵᱤᱠᱨᱤᱭᱟ ᱛᱮ ᱳᱡᱚᱱ ᱫᱚ ᱪᱤᱠᱟᱹᱭᱮᱫ ᱛᱟᱵᱚᱱᱟ? ᱳᱡᱚᱱᱮ ᱠᱷᱟᱴᱚᱭᱮᱫᱟᱭ ᱥᱮ ᱠᱷᱟᱴᱚᱜ ᱠᱟᱱᱟ᱾ ᱛᱟᱦᱞᱮ ᱥᱟᱪᱟᱨᱦᱤᱭᱟᱹ ᱚᱡᱮ ᱵᱚᱱ ᱧᱮᱞ ᱠᱮᱫᱟ, ᱱᱤᱛᱚᱜ ᱫᱚᱵᱚᱱ ᱧᱮᱞᱟ ᱢᱟᱹᱱᱢᱤᱭᱟᱜ ᱚᱡᱮ᱾ ᱛᱟᱦᱞᱮ ᱢᱟᱹᱱᱢᱤ ᱚᱡᱮ ᱫᱚ ᱦᱩᱭᱩᱜ ᱠᱟᱱᱟ, ᱟᱵᱟᱨ ᱚᱱᱟ ᱡᱚᱜᱚ ᱦᱟᱹᱴᱤᱧ ᱵᱚ ᱦᱟᱹᱴᱤᱧᱟ᱾ ᱡᱚᱜᱚ ᱦᱟᱹᱴᱤᱧ ᱨᱮᱱᱟᱜ ᱯᱟᱹᱦᱤᱞᱟᱜ ᱦᱟᱹᱴᱤᱧ ᱫᱚ ᱦᱩᱭᱩᱜ ᱠᱟᱱᱟ ᱠᱞᱳᱨᱳᱯᱷᱞᱳᱨᱳ ᱠᱟᱨᱵᱚᱱ᱾ ᱛᱟᱦᱞᱮ ᱠᱞᱳᱨᱳᱯᱷᱞᱳᱨᱳ ᱠᱟᱨᱵᱚᱱ ᱫᱚ ᱡᱟᱦᱟᱸ ᱠᱚ ᱢᱮᱛᱟᱜ ᱠᱟᱱᱟ CFC 11, 11, 12, 22, 113, ᱟᱨᱮᱞ ᱟᱱᱛᱮ ᱯᱚᱫᱟᱨᱛᱷᱚ ᱞᱮᱠᱟᱛᱮ ᱪᱤᱠᱟᱹᱜ ᱠᱟᱱᱟ? ᱨᱮᱯᱷᱨᱤᱡᱟᱨᱮᱴᱟᱨ ᱥᱮ ᱮᱭᱟᱨ ᱠᱚᱱᱰᱤᱥᱚᱱᱟᱨ ᱥᱮ ᱞᱮᱣᱦᱟ ᱥᱮ ᱠᱳᱢ ᱥᱮ ᱩᱰᱟᱹᱜ ᱡᱟᱦᱟᱡᱽ ᱨᱮᱱᱟᱜ ᱯᱨᱮᱯᱮᱞᱟᱨ, ᱠᱚᱢᱯᱤᱭᱩᱴᱟᱨ ᱥᱮ ᱦᱩᱱᱩᱨ ᱢᱩᱨᱩᱠᱟᱱ ᱵᱮᱣᱦᱟᱨ ᱠᱷᱟᱠᱟᱱᱟᱜ ᱛᱮ CFC ᱪᱤᱠᱟᱹᱜ ᱠᱟᱱᱟ? ᱟᱹᱰᱤ ᱵᱟᱹᱲᱛᱤ ᱜᱮ ᱩᱯᱮᱞᱚᱜ ᱠᱟᱱᱟ ᱥᱮ ᱵᱚᱱ ᱩᱯᱮᱞ ᱦᱚᱪᱚᱭᱮᱫᱟ᱾ ᱫᱚᱥᱟᱨ ᱡᱚᱜᱚ ᱦᱟᱹᱴᱤᱧ ᱫᱚ ᱦᱩᱭᱩᱜ ᱠᱟᱱᱟ ᱪᱮᱫ? ᱵᱨᱳᱢᱤᱱ ᱡᱳᱜᱚ᱾ ᱱᱚᱜᱼᱚᱭ ᱡᱮ ᱥᱮᱸᱜᱮᱞ ᱵᱚᱱ ᱟᱹᱲᱤᱡ ᱵᱟᱲᱟᱭ, ᱚᱱᱟ ᱥᱮᱸᱜᱮᱞ ᱵᱟᱹᱲᱤᱡ ᱠᱟᱹᱢᱤ ᱨᱮ ᱵᱮᱣᱦᱟᱨᱚᱜ CF3, CF2Br, ᱳᱡᱳᱱ ᱚᱱᱩ ᱠᱷᱚᱱ ᱪᱤᱠᱟᱹᱜ ᱠᱟᱱᱟ? ᱚᱠᱥᱤᱡᱮᱱ ᱵᱷᱮᱜᱟᱨᱚᱜ ᱠᱟᱱᱟ᱾ ᱛᱮᱥᱟᱨ ᱡᱚᱜᱚ ᱦᱟᱹᱴᱤᱧ ᱫᱚ ᱦᱩᱭᱩᱜ ᱠᱟᱱᱟ ᱪᱮᱫ? ᱦᱮᱞᱮᱱ ᱡᱳᱜᱚ᱾ ᱦᱮᱞᱮᱱ ᱡᱳᱜᱚ ᱫᱚ ᱚᱠᱟᱴᱟᱜ ᱠᱟᱱᱟ? ᱚᱱᱮ ᱡᱚᱠᱷᱚᱱ ᱥᱮᱸᱜᱮᱞ ᱵᱚᱱ ᱟᱹᱲᱤᱡᱮᱫ ᱠᱟᱱ ᱟᱨ ᱟᱨᱮᱞ ᱟᱱᱛᱮ ᱩᱯᱮᱞᱚᱜ ᱟᱨ ᱦᱮᱞᱮᱱ ᱪᱤᱠᱟᱹᱭᱫᱟᱭ? ᱳᱡᱳᱱ ᱚᱱᱩ ᱫᱚᱭ ᱨᱩᱸᱡᱷᱟᱹᱣ ᱫᱟ᱾ ᱛᱟᱨᱯᱚᱨᱮ ᱨᱮᱱᱟᱜ ᱡᱚᱜᱚ ᱦᱟᱹᱴᱤᱧ ᱫᱚ ᱦᱩᱭᱩᱜ ᱠᱟᱱᱟ ᱪᱮᱫ? ᱥᱟᱞᱯᱷᱮᱴ ᱡᱳᱜᱚ᱾ ᱛᱟᱦᱞᱮ ᱥᱟᱞᱯᱷᱮᱴ ᱡᱳᱜᱚ ᱫᱚ ᱪᱮᱫ ᱞᱮᱠᱟ? ᱥᱟᱞᱯᱷᱟᱨ ᱰᱟᱭ ᱚᱠᱥᱟᱭᱤᱰ ᱜᱮᱥ, ᱡᱟᱦᱟᱸ ᱫᱚ SO2 ᱠᱚ ᱢᱮᱛᱟᱜ ᱠᱟᱱᱟ, ᱨᱤᱢᱤᱞ ᱫᱟᱜ ᱥᱟᱶ ᱪᱤᱠᱟᱹᱭᱫᱟᱭ? ᱥᱮᱞᱮᱫ ᱠᱟᱛᱮ ᱥᱟᱞᱯᱷᱤᱭᱩᱨᱤᱠ ᱮᱥᱤᱰ, ᱡᱟᱦᱟᱸ ᱫᱚ H2SO4, ᱪᱤᱠᱟᱹᱜ ᱠᱟᱱᱟ? ᱚᱱᱟ ᱥᱟᱶ ᱮᱥᱤᱰ ᱟᱱᱛᱮ, ᱚᱱᱟ ᱥᱟᱞᱯᱷᱤᱨᱤᱠ ᱮᱥᱤᱰ ᱟᱱᱛᱮ ᱦᱚᱭ ᱨᱮ ᱵᱩᱞᱩᱝ ᱠᱚᱬ ᱥᱟᱶ ᱪᱤᱠᱟᱹᱭᱫᱟᱭ? ᱵᱤᱠᱨᱤᱭᱟ ᱠᱟᱛᱮ ᱥᱟᱞᱯᱷᱮᱴ ᱡᱳᱜᱳᱭ ᱛᱮᱭᱟᱨᱚᱜᱼᱟ᱾ ᱚᱱᱟᱛᱮ ᱥᱮ ᱚᱱᱟ ᱠᱚᱛᱮ ᱜᱮ ᱳᱡᱚᱱᱮ ᱠᱮᱪᱮᱫ ᱮᱫᱟ᱾ ᱛᱟᱨᱯᱚᱨᱮ ᱨᱮᱱᱟᱜ ᱡᱚᱜᱚ ᱦᱟᱹᱴᱤᱧ ᱫᱚ ᱦᱩᱭᱩᱜ ᱠᱟᱱᱟ ᱢᱚᱬᱮᱭᱟᱱ ᱡᱚᱜᱚ ᱦᱟᱹᱴᱤᱧ᱾ ᱢᱚᱬᱮᱭᱟᱱ ᱡᱚᱜᱚ ᱦᱟᱹᱴᱤᱧ ᱫᱚ ᱦᱩᱭᱩᱜ ᱠᱟᱱᱟ ᱪᱮᱫ ᱞᱮᱠᱟ? ᱢᱚᱬᱮᱭᱟᱱ ᱡᱚᱜᱚ ᱦᱟᱹᱴᱤᱧ ᱫᱚ ᱱᱟᱭᱴᱨᱳᱡᱮᱱ ᱡᱳᱜᱳ ᱠᱚ ᱢᱮᱛᱟᱜ ᱠᱟᱱᱟ᱾ ᱢᱚᱬᱮᱭᱟᱱ ᱡᱚᱜᱚ ᱦᱟᱹᱴᱤᱧ ᱫᱚ ᱪᱮᱫ? ᱱᱟᱭᱴᱨᱳᱡᱮᱱ ᱡᱳᱜᱳ᱾ ᱛᱟᱦᱞᱮ ᱱᱟᱭᱴᱨᱳᱡᱮᱱ ᱰᱟᱭ ᱚᱠᱥᱟᱭᱤᱰ, ᱡᱟᱦᱟᱸ ᱫᱚ NO2, nitric oxide, ᱡᱟᱦᱟᱸ ᱫᱚ NO3, ᱟᱨ ᱱᱟᱭᱴᱨᱳᱡᱮᱱ ᱚᱠᱥᱟᱭᱤᱰ NO, ᱟᱨ ᱱᱟᱭᱴᱨᱟᱥ ᱚᱠᱥᱟᱭᱤᱰ N2O, ᱮᱢᱟᱱ ᱱᱟᱭᱴᱨᱳᱡᱮᱱ ᱡᱳᱜᱳ ᱥᱚᱡᱷᱮ ᱛᱮ ᱳᱡᱳᱱ ᱥᱟᱶ ᱵᱤᱠᱨᱤᱭᱟ ᱠᱟᱛᱮ ᱚᱠᱥᱤᱡᱮᱱ ᱠᱮᱪᱮᱫ ᱠᱟᱛᱮ ᱳᱡᱳᱱᱮ ᱱᱟᱥᱟᱣ ᱫᱟ᱾ ᱱᱤᱛᱚᱜ ᱫᱚᱵᱚᱱ ᱧᱮᱞᱟ ᱳᱡᱳᱱ ᱱᱟᱥᱟᱜ ᱨᱮᱱᱟᱜ ᱚᱨᱥᱚᱝ, ᱚᱨᱛᱷᱟᱛ ᱳᱡᱳᱱ ᱡᱮ ᱵᱚᱱ ᱱᱟᱥᱟᱣ ᱦᱚᱪᱚᱭᱮᱫᱟ, ᱚᱱᱟ ᱠᱟᱠᱷᱟᱱᱟ ᱛᱮ ᱪᱮᱫ ᱠᱚ ᱦᱩᱭ ᱫᱟᱲᱮᱭᱟᱜᱼᱟ ᱥᱮ ᱪᱮᱫ ᱠᱚ ᱦᱩᱭᱩᱜ ᱠᱟᱱᱟ, ᱚᱱᱟ ᱵᱚᱱ ᱧᱮᱞᱟ᱾ ᱛᱟᱦᱞᱮ ᱚᱱᱟ ᱨᱮᱱᱟᱜ ᱯᱟᱹᱦᱤᱞ ᱦᱟᱹᱴᱤᱧ ᱛᱟᱵᱚᱱ ᱢᱤᱫᱴᱮᱱ, ᱯᱟᱹᱦᱤᱞ ᱦᱟᱹᱴᱤᱧ ᱫᱚ ᱦᱩᱭᱩᱜ ᱠᱟᱱᱟ ᱢᱟᱹᱱᱢᱤ ᱪᱮᱛᱟᱱ ᱚᱨᱥᱚᱝ᱾ ᱛᱟᱦᱞᱮ ᱢᱟᱹᱱᱢᱤ ᱪᱮᱛᱟᱱ ᱪᱮᱫ ᱞᱮᱠᱟ ᱚᱨᱥᱚᱝ ᱦᱩᱭᱩᱜ ᱠᱟᱱᱟ? ᱚᱨᱛᱷᱟᱛ ᱢᱟᱱᱣᱟᱣᱟᱜ ᱦᱚᱲᱢᱚ ᱦᱟᱨᱛᱟ ᱨᱮ ᱥᱮ ᱦᱟᱨᱛᱟ ᱨᱮᱱᱟᱜ ᱵᱟᱝ ᱯᱚᱴᱚᱢᱟᱱᱟᱝ ᱦᱤᱥᱟᱹᱵ ᱛᱮ ᱟᱝᱨᱚᱯ ᱵᱚᱱ ᱦᱚᱨᱚᱜ ᱵᱟᱲᱟ ᱟᱠᱟᱫᱟ᱾ ᱟᱫᱚ ᱚᱠᱟ ᱠᱚ ᱵᱟᱝ ᱯᱚᱴᱚᱢ ᱠᱟᱱᱟ, ᱡᱮᱢᱚᱱ ᱟᱵᱚ ᱱᱤᱭᱟᱹ ᱠᱚ ᱢᱮᱫᱦᱟ ᱥᱮ ᱛᱤ ᱡᱟᱸᱜᱟ, ᱚᱠᱟ ᱠᱚ ᱵᱟᱝ ᱯᱚᱴᱚᱢ ᱛᱟᱵᱚᱱᱟ, ᱚᱱᱟ ᱠᱚ ᱦᱤᱥᱟᱹ ᱨᱮ ᱩᱱᱤ UVB ᱟᱨ UVC, ᱡᱟᱦᱟᱸ ᱟᱵᱚ ᱫᱚᱵᱚᱱ ᱢᱮᱱ ᱟᱠᱟᱫ ᱚᱱᱟ ᱞᱟᱦᱟᱨᱮ, ᱚᱱᱟ ᱫᱚ ᱪᱤᱠᱟᱹᱜ ᱠᱟᱱᱟ? ᱩᱱᱤ UVB ᱟᱨ UVC ᱥᱮᱱ ᱠᱟᱛᱮ ᱚᱱᱟ ᱵᱟᱝ ᱯᱚᱴᱚᱢᱟᱱ ᱡᱟᱭᱜᱟ ᱪᱤᱠᱟᱹᱭ ᱛᱟᱵᱚᱱᱟ? ᱛᱟᱢᱟ ᱞᱮᱠᱟᱭ ᱨᱚᱝ ᱛᱟᱵᱚᱱᱟ᱾ ᱫᱚᱥᱟᱨ ᱫᱚ ᱦᱩᱭᱩᱜ ᱠᱟᱱᱟ ᱪᱮᱫ? ᱫᱚᱥᱟᱨ ᱫᱚᱭ ᱢᱮᱱᱫᱟ ᱚᱱᱟ ᱚᱛᱤ ᱵᱮᱜᱩᱱᱤ ᱨᱚᱥᱥᱤ ᱪᱤᱠᱟᱹᱜᱼᱟ? ᱦᱟᱨᱛᱟ ᱨᱮ ᱠᱮᱱᱥᱟᱨ ᱮ ᱵᱩᱥᱟᱹᱲᱟ, ᱚᱨᱛᱷᱟᱛ ᱠᱮᱱᱥᱟᱨ ᱦᱩᱭ ᱫᱟᱲᱮᱭᱟ ᱛᱟᱵᱚᱱᱟ᱾ ᱛᱮᱥᱟᱨᱟᱜ ᱫᱚᱭ ᱢᱮᱱᱫᱟ ᱢᱟᱹᱱᱢᱤᱭᱟᱜ ᱢᱮᱫ ᱨᱮᱱᱟᱜ ᱞᱮᱱᱥ ᱪᱤᱠᱟᱹᱜᱼᱟ? ᱠᱷᱤᱛᱤᱜ ᱛᱟᱵᱚᱱᱟ᱾ ᱚᱱᱟ ᱞᱮᱱᱥ ᱠᱷᱤᱛᱤᱜ ᱠᱟᱠᱷᱟᱱᱟᱜ ᱛᱮᱜᱮ ᱪᱤᱠᱟᱹᱜᱼᱟ, ᱱᱟᱥᱮ ᱩᱢᱮᱨ ᱨᱮᱜᱮ ᱪᱤᱠᱟᱹᱜᱼᱟ, ᱟᱵᱚᱣᱟᱜ ᱢᱮᱫ ᱨᱮ ᱪᱷᱟᱹᱱᱤ ᱧᱩᱨᱦᱟᱹᱜᱼᱟ᱾ ᱟᱨ ᱪᱮᱫ ᱦᱩᱭᱩᱜ ᱛᱟᱵᱚᱱᱟ? ᱟᱨ ᱟᱵᱚᱣᱟᱜ ᱦᱚᱲᱢᱚ ᱨᱮ ᱡᱟ ᱟᱨ ᱟᱡᱟᱨ ᱠᱚ ᱡᱮᱴᱟ ᱵᱚᱱ ᱨᱩᱠᱷᱤᱭᱟᱹᱣ ᱫᱟᱨᱟᱢ ᱫᱟᱲᱮᱜ ᱠᱟᱱᱟ, ᱚᱱᱟ ᱠᱚᱫᱚ ᱟᱨ ᱵᱟᱵᱚ ᱨᱩᱠᱷᱤᱭᱟᱹᱣ ᱫᱟᱨᱟᱢ ᱫᱟᱲᱮᱭᱟᱜᱼᱟ᱾ ᱫᱚᱥᱟᱨ ᱨᱮᱵᱚᱱ ᱪᱟᱞᱟᱜ ᱠᱟᱱᱟ᱾ ᱫᱚᱥᱟᱨ ᱨᱮᱫᱚ ᱵᱚᱱ ᱧᱮᱞ ᱮᱫᱟ ᱡᱤᱭᱟᱹᱞᱤ ᱪᱮᱛᱟᱱ ᱚᱨᱥᱚᱝ᱾ ᱛᱟᱦᱞᱮ ᱦᱟᱱᱟ ᱫᱚ ᱪᱮᱫ? ᱢᱟᱹᱱᱢᱤ ᱪᱮᱛᱟᱱ ᱚᱨᱥᱚᱝ ᱵᱚᱱ ᱧᱮᱞ ᱠᱮᱫᱟ, ᱱᱤᱛᱚᱜ ᱫᱚᱵᱚᱱ ᱧᱮᱞᱟ ᱡᱤᱭᱟᱹᱞᱤ ᱪᱮᱛᱟᱱ ᱚᱨᱥᱚᱝ᱾ ᱫᱚᱨᱭᱟ ᱫᱟᱜ ᱨᱮ ᱥᱮ ᱫᱚᱨᱭᱟ ᱵᱷᱤᱛᱟᱹᱨ ᱨᱮ ᱡᱮ ᱯᱷᱟᱭᱴᱳᱯᱞᱟᱝᱴᱚᱱ ᱥᱟᱶ ᱟᱭᱢᱟ ᱫᱟᱜ ᱨᱮᱱ ᱡᱤᱭᱟᱹᱞᱤ ᱠᱚ ᱪᱤᱠᱟᱹᱜᱼᱟ? ᱛᱷᱚᱲᱟ ᱪᱟᱵᱟᱜ ᱟᱠᱚ᱾ ᱚᱱᱟ ᱫᱚ ᱥᱚᱡᱷᱮ ᱛᱮ ᱧᱩᱨᱦᱟᱹᱜᱼᱟ, ᱛᱚ ᱚᱱᱟ ᱫᱟᱜ ᱨᱮ ᱧᱩᱨᱦᱟᱹᱜᱼᱟ᱾ ᱟᱫᱚ ᱚᱱᱟ ᱫᱟᱜ ᱨᱮ ᱥᱚᱡᱷᱮ ᱛᱮ ᱧᱩᱨᱦᱟᱹ ᱞᱮᱱᱠᱷᱟᱱ ᱚᱱᱟ ᱚᱛᱤ ᱵᱮᱜᱩᱱᱤ ᱨᱚᱥᱢᱤ ᱪᱤᱠᱟᱹᱜ ᱟᱠᱚ? ᱩᱱᱠᱩ ᱠᱚ ᱠᱚᱢ ᱪᱟᱵᱟᱜᱼᱟ, ᱵᱟᱹᱭ ᱵᱟᱹᱭ ᱛᱮᱠᱚ ᱜᱚᱡᱚᱜᱼᱟ, ᱚᱱᱟ ᱜᱮᱠᱚ ᱢᱮᱱᱫᱟ᱾ ᱫᱚᱥᱟᱨ ᱫᱚᱭ ᱢᱮᱱᱫᱟ, ᱚᱱᱟ ᱠᱟᱠᱷᱟᱱᱟᱜ ᱛᱮ ᱦᱟᱹᱠᱩ ᱵᱩᱥᱟᱹᱲ ᱠᱚᱢᱚᱜᱼᱟ, ᱚᱨᱛᱷᱟᱛ ᱩᱱᱠᱩ ᱠᱚ ᱜᱚᱡ ᱞᱮᱱᱠᱷᱟᱱ ᱦᱟᱹᱠᱩ ᱫᱚ ᱪᱮᱫ ᱠᱚ ᱡᱚᱢᱟ? ᱵᱟᱠᱚ ᱡᱚᱢ ᱫᱟᱲᱮᱭᱟᱜᱼᱟ, ᱛᱟᱦᱞᱮ ᱦᱟᱹᱠᱩ ᱵᱩᱥᱟᱹᱲ ᱦᱚᱸᱠᱚ ᱠᱚᱢ ᱪᱟᱵᱟᱜᱼᱟ᱾ ᱛᱟᱨᱯᱚᱨᱮ ᱟᱵᱟᱨ ᱪᱤᱠᱟᱹᱜ ᱠᱟᱱᱟ? ᱚᱱᱟ ᱫᱟᱜ, ᱫᱚᱨᱭᱟ ᱫᱟᱜ ᱢᱚᱫᱽᱫᱷᱮ ᱨᱮ ᱟᱵᱟᱨ ᱚᱠᱚᱭ ᱠᱚ ᱞᱤᱪᱟᱹᱲᱟᱱ ᱡᱤᱭᱟᱹᱞᱤ ᱠᱚ ᱛᱟᱦᱮᱸ ᱠᱟᱱᱟ, ᱩᱱᱠᱩ ᱞᱤᱪᱟᱹᱲᱟᱱ ᱡᱤᱭᱟᱹᱞᱤ ᱦᱚᱸᱠᱚ ᱪᱤᱠᱟᱹᱜ ᱟᱠᱚ? ᱦᱟᱨᱟ ᱵᱩᱨᱩ ᱠᱚᱢᱚᱜᱼᱟ᱾ ᱛᱟᱦᱞᱮ ᱞᱤᱪᱟᱹᱲᱟᱱ ᱠᱚᱫᱚ ᱯᱷᱟᱭᱴᱳᱯᱞᱟᱝᱴᱚᱱ ᱠᱚ ᱡᱚᱢᱟ, ᱯᱷᱟᱭᱴᱳᱯᱞᱟᱝᱴᱚᱱ ᱠᱚᱫᱚ ᱠᱟᱹᱴᱤᱡ ᱦᱟᱹᱠᱩ ᱠᱚ ᱡᱚᱢᱟ᱾ ᱛᱟᱦᱞᱮ ᱩᱱᱠᱩ ᱠᱚ ᱠᱚᱢ ᱤᱫᱤ ᱞᱮᱱᱠᱷᱟᱱ ᱛᱟᱨᱯᱚᱨᱮ ᱨᱮᱱ ᱠᱚ ᱠᱚᱢᱚᱜᱼᱟ, ᱛᱟᱨᱯᱚᱨᱮ ᱨᱮᱱ ᱠᱚ ᱠᱚᱢ ᱞᱮᱱᱠᱷᱟᱱ ᱞᱟᱹᱴᱩ ᱦᱟᱹᱠᱩ ᱠᱚ ᱠᱚᱢᱚᱜᱼᱟ᱾ ᱚᱱᱠᱟ ᱚᱱᱠᱟ ᱛᱮᱜᱮ ᱥᱟᱱᱟᱢ ᱠᱚᱢ ᱟᱛᱟᱨᱚᱜᱼᱟ᱾ ᱛᱟᱨᱯᱚᱨᱮ ᱛᱮᱥᱟᱨᱟᱜ ᱫᱚᱵᱚᱱ ᱧᱮᱞ ᱮᱫᱟ ᱡᱮ ᱫᱟᱨᱮ ᱱᱟᱹᱲᱤ ᱪᱮᱛᱟᱱ ᱚᱨᱥᱚᱝ᱾ ᱛᱟᱦᱞᱮ ᱫᱟᱨᱮ ᱱᱟᱹᱲᱤ ᱪᱮᱛᱟᱱ ᱚᱨᱥᱚᱝ ᱫᱚ ᱪᱮᱫ ᱞᱮᱠᱟ ᱦᱩᱭᱩᱜᱼᱟ? ᱟᱵᱚ ᱫᱚ ᱥᱟᱵᱷᱟᱵᱤᱠ ᱵᱚᱱ ᱵᱟᱲᱟᱭᱟ ᱡᱮ ᱫᱟᱨᱮ ᱱᱟᱹᱲᱤ ᱫᱚ ᱪᱤᱠᱟᱹᱜ ᱠᱟᱱᱟ? ᱫᱟᱨᱮ ᱱᱟᱹᱲᱤ ᱫᱚ ᱡᱟᱦᱟᱸ ᱫᱚ ᱪᱮᱫ ᱞᱮᱠᱟ ᱵᱚ ᱢᱮᱱᱟ, ᱫᱟᱨᱮ ᱥᱟᱠᱟᱢ ᱥᱮ ᱫᱟᱨᱮ ᱥᱟᱠᱟᱢ ᱨᱮ 20 ᱠᱷᱚᱡ 50 ᱦᱤᱥᱟᱹ ᱠᱞᱳᱨᱳᱯᱷᱤᱞ ᱠᱚᱢ ᱪᱟᱵᱟᱜᱼᱟ᱾ ᱚᱱᱟᱛᱮ ᱵᱟᱹᱲᱤᱡ ᱢᱤᱭᱩᱴᱮᱥᱚᱱ ᱦᱩᱭᱩᱜᱼᱟ, ᱢᱟᱱᱮ ᱵᱟᱹᱲᱤᱡ ᱜᱷᱚᱴᱚᱱᱟ ᱜᱷᱚᱴᱟᱜᱼᱟ, ᱡᱮᱴᱟ ᱵᱟᱝ ᱦᱩᱭᱩᱜ ᱠᱟᱛᱷᱟ ᱛᱟᱦᱮᱸ ᱠᱟᱱᱟ ᱚᱱᱠᱟᱱᱟᱜ ᱜᱷᱚᱴᱚᱱᱟ ᱠᱚ ᱦᱩᱭᱩᱜᱼᱟ᱾ ᱟᱨ ᱫᱟᱨᱮ ᱛᱮᱭᱟᱨ ᱜᱟᱹᱞᱛᱤᱜᱼᱟ, ᱛᱟᱦᱞᱮ ᱫᱟᱨᱮ ᱠᱚ ᱡᱮᱨᱚᱠᱚᱢ ᱠᱚ ᱫᱟᱨᱮ ᱛᱮᱭᱟᱨᱚᱜ ᱠᱟᱱ ᱛᱟᱦᱮᱱᱟ, ᱚᱱᱟ ᱫᱟᱨᱮ ᱫᱚ ᱪᱤᱠᱟᱹᱜᱼᱟ? ᱵᱟᱝ ᱢᱚᱡᱽ ᱦᱩᱭᱩᱜᱼᱟ, ᱩᱞᱴᱟᱹ ᱯᱟᱞᱴᱟ ᱩᱱ ᱡᱚᱠᱷᱚᱡ ᱫᱚ ᱦᱩᱭ ᱟᱛᱮᱨᱮᱱ ᱜᱮ᱾ ᱥᱟᱠᱟᱢᱟᱜ ᱵᱷᱩᱜᱟᱹᱜ ᱵᱷᱟᱵᱽ ᱪᱤᱠᱟᱹᱜᱼᱟ? ᱵᱟᱹᱲᱛᱤᱜᱼᱟ᱾ ᱚᱱᱟᱛᱮ ᱪᱤᱠᱟᱹᱜᱼᱟ? ᱚᱱᱟ ᱵᱷᱩᱜᱟᱹᱜ ᱞᱟᱹᱴᱩ ᱟᱛᱮᱨᱮᱱ ᱜᱮ, ᱛᱟᱦᱞᱮ ᱵᱷᱟᱵᱽ ᱦᱚᱸ ᱵᱟᱹᱲᱛᱤ ᱟᱛᱮᱨᱮᱱ ᱜᱮ᱾ ᱟᱨ ᱦᱟᱥᱟ ᱨᱮᱱᱟᱜ ᱫᱟᱜ ᱦᱚᱸ ᱪᱟᱵᱟᱜᱼᱟ᱾ ᱫᱟᱜ ᱡᱟᱹᱥᱛᱤ ᱚᱨᱟ, ᱡᱟᱹᱥᱛᱤ ᱪᱩᱥᱟᱹᱣ ᱠᱮᱫ ᱜᱮ᱾ ᱱᱚᱜᱼᱚ ᱱᱤᱱᱟᱹᱜ ᱜᱟᱱ ᱯᱚᱨᱡᱟᱭ ᱫᱚ ᱳᱡᱚᱱ ᱨᱮᱱᱟᱜ ᱛᱷᱟᱠ ᱥᱮ ᱚᱨᱥᱚᱝ ᱠᱚᱵᱚᱱ ᱧᱮᱞ ᱵᱟᱲᱟ ᱠᱮᱫᱟ᱾ ᱢᱟ ᱛᱚᱵᱮ ᱱᱤᱭᱟᱹ ᱫᱚ ᱱᱚᱰᱮ ᱢᱩᱪᱟᱹᱫ᱾ ᱛᱟᱨᱯᱚᱨᱮ ᱨᱮᱱᱟᱜ ᱧᱮᱞ ᱵᱟᱠᱷᱨᱟ ᱢᱟ ᱟᱨᱦᱚᱸ ᱛᱟᱺᱜᱤ ᱵᱚᱱ᱾